ᱟᱜᱟᱢ ᱰᱟᱦᱟᱨ ᱠᱚ ᱧᱟᱢ ᱫᱟᱲᱮᱭᱟᱜᱼᱟ, ᱚᱱᱟᱜᱮ ᱤᱧ ᱤᱫᱤ ᱠᱟᱛᱮ ᱪᱟᱞ ᱫᱟᱲᱮᱭᱟᱜᱼᱟ᱾ ᱟᱹᱰᱤ ᱟᱹᱰᱤ ᱥᱟᱨᱦᱟᱣ ᱡᱟᱦᱳ ᱜᱳᱵᱤᱱᱫᱚ ᱵᱟᱹᱵᱩ ᱛᱟᱹᱠᱤᱱ ᱟᱹᱰᱤ ᱪᱚᱨᱚᱠ ᱛᱮᱦᱮᱧᱟᱜ ᱠᱟᱹᱢᱤ ᱦᱚᱨᱟ ᱠᱤᱱ ᱠᱚᱨᱟᱣ ᱤᱫᱤᱭᱮᱫᱼᱟ᱾ ᱱᱤᱛᱚᱜ ᱯᱩᱭᱞᱩ ᱛᱮ ᱤᱧᱟᱹᱜ ᱞᱟᱥᱟᱬᱦᱮᱫ ᱜᱚᱰ ᱟᱨ ᱡᱚᱦᱟᱨ ᱪᱟᱞ ᱟᱹᱠᱤᱱᱟᱹᱧ ᱱᱚᱣᱟ ᱡᱟᱢᱵᱚᱱᱤ ᱟᱹᱛᱩ ᱨᱤᱱᱤᱡ ᱢᱟᱹᱡᱷᱤ ᱯᱟᱨᱜᱟᱱᱟ ᱥᱟᱶᱛᱮ ᱱᱚᱣᱟ ᱡᱟᱢᱵᱚᱱᱤ ᱴᱚᱞᱟ ᱨᱤᱱ ᱡᱟᱦᱟᱸ ᱜᱮ ᱢᱩᱨᱩᱵᱤ ᱠᱚᱠᱚ ᱥᱮᱴᱮᱨ ᱟᱠᱟᱱ ᱩᱱᱠᱩ ᱠᱚ ᱥᱟᱶᱛᱮ ᱱᱚᱣᱟ ᱜᱩᱨᱩ ᱜᱚᱢᱠᱮ ᱚᱞ ᱤᱛᱩᱱ ᱟᱥᱲᱟ ᱨᱮ ᱥᱮᱴᱮᱨ ᱟᱨ ᱥᱮᱞᱮᱫ ᱠᱟᱛᱮ ᱱᱮᱥᱟᱜ ᱥᱮᱨᱢᱟᱠᱤᱭᱟᱹ ᱵᱤᱱᱤᱰ ᱨᱮ ᱵᱤᱱᱤᱰ ᱠᱚ ᱮᱢᱮᱫ ᱵᱤᱱᱤᱰᱤᱭᱟᱹ ᱠᱚ ᱥᱟᱱᱟᱢ ᱠᱚᱜᱮ ᱤᱧᱟᱹᱜ ᱫᱩᱞᱟᱹᱲ ᱟᱹᱥᱤᱥ ᱪᱟᱞ ᱠᱟᱛᱮ ᱛᱮᱦᱮᱧᱟᱜ ᱱᱚᱣᱟ ᱠᱟᱹᱢᱤ ᱦᱚᱨᱟ ᱠᱷᱩᱵ ᱠᱚᱢ ᱥᱚᱢᱚᱭ ᱵᱷᱤᱛᱤᱨ ᱨᱮ ᱤᱧᱟᱹᱜ ᱜᱟᱞᱚᱪ ᱤᱧ ᱪᱟᱵᱟᱭᱟ᱾ ᱱᱚᱣᱟ ᱤᱧᱟᱹᱜ ᱫᱤᱥ ᱟᱨ ᱦᱩᱫᱤᱥ᱾ ᱡᱟᱦᱳ, ᱱᱚᱣᱟ ᱚᱞ ᱪᱤᱠᱤ ᱚᱞ ᱤᱛᱩᱱ ᱟᱥᱲᱟ ᱱᱮᱥ ᱜᱟᱞᱚᱪ ᱢᱮᱥᱟ ᱞᱮᱠᱷᱟᱱ 4 ᱥᱮᱨᱢᱟ ᱪᱟᱹᱞᱩ ᱟᱠᱟᱱᱟ᱾ ᱱᱚᱣᱟ ᱵᱷᱤᱛᱤᱨ ᱨᱮ ᱞᱚᱭᱟᱨ, ᱦᱟᱭᱟᱨ ᱟᱨ ᱵᱟᱝ ᱢᱮᱴᱨᱤᱠ, ᱱᱮᱥᱚᱜ ᱯᱞᱟᱥ 2 ᱵᱤᱱᱤᱰ ᱮᱢ ᱨᱮᱱᱟᱜ ᱫᱟᱣ ᱱᱚᱣᱟ ᱚᱞ ᱤᱛᱩᱱ ᱟᱥᱲᱟ ᱯᱟᱦᱴᱟ ᱠᱷᱚᱱ ᱡᱟᱦᱳ ᱮᱢ ᱨᱮᱱᱟᱜ ᱥᱩᱡᱳᱜᱽ ᱵᱮᱱᱟᱣ ᱟᱠᱟᱱᱟ᱾ ᱱᱚᱣᱟ ᱫᱚ ᱵᱤᱫᱩ ᱪᱟᱸᱫᱟᱱ ᱥᱟᱱᱛᱟᱲᱤ ᱤᱭᱩᱱᱤᱵᱷᱟᱨᱥᱤᱴᱤ ᱮᱱᱰ ᱨᱤᱥᱟᱨᱪ ᱥᱮᱱᱴᱟᱨ ᱵᱤᱫᱩ ᱵᱟᱜᱟᱱ ᱩᱰᱞᱟᱹ ᱛᱟᱹᱨᱤ ᱨᱮᱜᱮ ᱱᱚᱣᱟ ᱚᱞ ᱤᱛᱩᱱ ᱟᱥᱲᱟ ᱫᱚ ᱪᱟᱹᱞᱩ ᱟᱠᱟᱱᱟ᱾ ᱡᱟᱦᱳ ᱩᱱᱠᱩᱣᱟᱜ ᱫᱤᱥᱟᱹ ᱱᱤᱨᱫᱮᱥ ᱛᱮ, ᱩᱱᱠᱩᱣᱟᱜ ᱥᱚᱦᱚᱡᱳᱜᱽ ᱛᱮ ᱤᱧ ᱡᱟᱦᱳ ᱱᱚᱣᱟ ᱵᱟᱞᱮᱥᱚᱨ ᱡᱮᱞᱟ ᱨᱮᱱᱟᱜ ᱱᱤᱞᱜᱤᱨᱤ ᱢᱩᱞᱩᱠ ᱨᱮ ᱡᱟᱦᱟᱸ ᱛᱤᱱ ᱩᱰᱟᱹᱝ ᱪᱷᱩᱴᱟᱹᱣ ᱢᱤᱱᱟᱹᱧᱟ, ᱯᱨᱚᱪᱟᱨ ᱟᱨ ᱯᱨᱚᱥᱟᱨ ᱞᱟᱹᱜᱤᱫ ᱠᱩᱨᱩᱢᱩᱴᱩ ᱠᱟᱜ ᱟᱹᱧ᱾ ᱡᱟᱦᱟᱸᱭ ᱤᱧ ᱠᱚ ᱥᱟᱨᱦᱟᱣᱤᱧ ᱠᱟᱱᱟ ᱟᱨ ᱠᱚ ᱫᱩᱞᱟᱹᱲᱤᱧ ᱠᱟᱱᱟ, ᱩᱱᱠᱩ ᱠᱚᱴᱷᱮᱱ ᱤᱧᱟᱹᱜ ᱟᱹᱰᱤ ᱟᱹᱰᱤ ᱜᱚᱰ ᱟᱨ ᱡᱚᱦᱟᱨ ᱥᱟᱶᱛᱮ ᱠᱷᱚᱡᱚᱜ ᱠᱟᱹᱱᱟᱹᱧ, ᱩᱱᱠᱩ ᱡᱟᱭᱡᱩᱜᱽ ᱱᱚᱝᱠᱟ ᱥᱟᱨᱦᱟᱣ ᱥᱟᱶᱛᱮ ᱜᱚᱲᱚ ᱠᱚ ᱤᱢᱟᱹᱧ ᱢᱟ᱾ ᱱᱚᱣᱟ ᱫᱚ ᱤᱧᱟᱹᱜ ᱫᱚ ᱵᱟᱝ ᱠᱟᱱᱟ, ᱱᱚᱣᱟ ᱫᱚ ᱟᱵᱚ ᱡᱟᱹᱛᱤ ᱥᱟᱶᱛᱟ ᱨᱮᱱᱟᱜ, ᱟᱵᱚ ᱡᱟᱹᱛᱤ ᱥᱚᱢᱟᱡᱽ ᱨᱮᱱᱟᱜ, ᱟᱵᱚᱣᱟᱜ ᱥᱟᱱᱛᱟᱲ ᱥᱟᱶᱛᱟ ᱨᱮᱱᱟᱜ ᱟᱹᱨᱤᱪᱟᱹᱞᱤ ᱥᱟᱶᱛᱮ ᱟᱵᱚᱣᱟᱜ ᱱᱟᱜᱟᱢ ᱨᱮ ᱱᱚᱣᱟ ᱢᱤᱫᱴᱟᱝ ᱱᱟᱜᱟᱢ ᱥᱟᱦᱴᱟ ᱨᱮ ᱚᱞ ᱛᱟᱦᱮᱱ ᱞᱮᱠᱟᱱ ᱠᱟᱛᱷᱟ ᱠᱟᱱᱟ᱾ ᱡᱟᱦᱳ, ᱵᱷᱚᱸᱡᱽ ᱨᱮ ᱟᱹᱰᱤᱜᱟᱱ ᱱᱚᱣᱟ ᱚᱞ ᱪᱤᱠᱤ ᱤᱫᱤ ᱠᱟᱛᱮ ᱯᱟᱨᱥᱟᱞ ᱟᱠᱟᱱᱟ, ᱟᱹᱰᱤᱜᱟᱱ ᱦᱚᱲ ᱠᱚ ᱥᱮᱪᱮᱫ ᱟᱠᱟᱱᱟ, ᱟᱹᱰᱤᱜᱟᱱ ᱧᱩᱛᱩᱢ ᱠᱚ ᱟᱨᱡᱟᱣ ᱟᱠᱟᱫᱼᱟ᱾ ᱚᱱᱟ ᱥᱟᱶᱛᱮ ᱟᱵᱚ ᱱᱚᱣᱟ ᱞᱤᱞ ᱜᱤᱨᱤ ᱢᱩᱞᱩᱠ ᱨᱮ ᱟᱵᱚ ᱦᱚᱸ ᱡᱮᱞᱮᱠᱟᱛᱮ ᱵᱟᱹᱭ ᱵᱟᱹᱭᱛᱮ ᱵᱷᱚᱸᱡᱽ ᱠᱚ ᱞᱮᱠᱟ ᱟᱵᱚᱣᱟᱜ ᱢᱮᱫ ᱢᱟᱨᱥᱟᱞ ᱢᱟᱲᱟᱝ ᱥᱮᱱ ᱵᱚᱱ ᱞᱟᱦᱟᱭᱟ, ᱟᱵᱚ ᱦᱚᱸ ᱧᱩᱛᱩᱢ ᱵᱚᱱ ᱟᱨᱡᱟᱣᱟ, ᱟᱵᱚᱨᱤᱱ ᱦᱩᱰᱤᱧ ᱦᱩᱰᱤᱧ ᱠᱷᱚᱱ ᱥᱮᱬᱟ ᱦᱟᱹᱨᱤᱡ ᱵᱚᱭᱦᱟ ᱢᱤᱥᱨᱟ ᱠᱚ ᱚᱞ ᱪᱤᱠᱤ ᱛᱮᱵᱚᱱ ᱥᱮᱪᱮᱫ ᱦᱚᱪᱚ ᱠᱚᱣᱟ, ᱢᱮᱫ ᱵᱚᱱ ᱵᱩᱨᱥᱟᱹᱲ ᱦᱚᱪᱚ ᱠᱚᱣᱟ, ᱟᱠᱚᱣᱟᱜ ᱟᱜᱟᱢ ᱰᱟᱦᱟᱨ ᱢᱟᱲᱟᱝ ᱥᱮᱱ ᱠᱚ ᱧᱮᱞ ᱧᱟᱢ ᱫᱟᱲᱮᱭᱟᱜ ᱢᱟ, ᱚᱱᱠᱟ ᱥᱤᱠᱷᱱᱟᱹᱛ ᱵᱚᱱ ᱮᱢᱟ ᱠᱚᱣᱟ᱾ ᱚᱱᱟ ᱞᱟᱹᱜᱤᱫ ᱟᱹᱞᱤᱧ ᱞᱤᱧ ᱠᱩᱨᱩᱢᱩᱴᱩ ᱟᱠᱟᱫᱼᱟ᱾ ᱱᱚᱣᱟ ᱨᱮ ᱜᱚᱲᱚ ᱥᱚᱦᱚᱫ ᱟᱹᱰᱤᱜᱟᱱ ᱵᱚᱭᱦᱟ ᱠᱚ, ᱜᱟᱛᱮ ᱠᱚ, ᱡᱚᱴᱟᱣ ᱠᱚ ᱜᱚᱲᱚ ᱠᱚ ᱮᱢ ᱠᱟᱣᱫ ᱞᱤᱧᱟ᱾ ᱱᱚᱣᱟ ᱠᱚ ᱢᱩᱫᱽᱨᱮ ᱡᱟᱦᱟᱸᱭ ᱜᱳᱵᱤᱱᱫᱚ ᱥᱚᱨᱮᱱ ᱵᱟᱹᱵᱩ ᱛᱤᱠᱤᱱ, ᱥᱟᱶᱛᱮ ᱱᱚᱣᱟ ᱴᱚᱞᱟ ᱨᱤᱱᱤᱡ ᱜᱟᱹᱠᱷᱩᱲ ᱜᱚᱢᱠᱮ ᱞᱮᱠᱟᱛᱮ ᱥᱩᱱᱟᱨᱟᱢ ᱥᱚᱨᱮᱱ ᱛᱤᱠᱤᱱ, ᱥᱚᱢᱨᱟᱭ ᱥᱚᱨᱮᱱ ᱛᱤᱠᱤᱱ, ᱥᱟᱶᱛᱮ ᱯᱟᱺᱰᱩ ᱵᱟᱹᱵᱩ ᱛᱤᱠᱤᱱ, ᱟᱨᱦᱚᱸ ᱟᱹᱰᱤᱜᱟᱱ ᱱᱚᱝᱠᱟ ᱜᱮ ᱢᱮᱱᱟᱜ ᱟᱠᱟᱫ ᱵᱚᱱᱟ᱾ ᱡᱷᱚᱛᱚ ᱦᱚᱲᱟᱜ ᱧᱩᱛᱩᱢ ᱞᱟᱹᱭ ᱞᱟᱹᱜᱤᱫ ᱢᱟ ᱚᱠᱛᱚ ᱵᱟᱹᱪᱩᱜ ᱟᱹᱱᱤᱡ, ᱵᱟᱭ ᱥᱚᱢᱵᱷᱚᱵᱚᱜ ᱠᱟᱱᱟ᱾ ᱡᱟᱦᱳ, ᱩᱱᱠᱩ ᱠᱚᱣᱟᱜ ᱜᱚᱲᱚ ᱥᱚᱦᱚᱫ ᱤᱫᱤ ᱠᱟᱛᱮ ᱛᱮᱦᱮᱧ ᱱᱚᱣᱟ ᱚᱞ ᱤᱛᱩᱱ ᱟᱥᱲᱟ 4 ᱵᱚᱪᱷᱚᱨ ᱦᱩᱭ ᱮᱱ ᱜᱮᱭᱟ᱾ ᱟᱹᱰᱤ ᱵᱷᱟᱹᱜᱤ ᱞᱮᱠᱟ ᱵᱤᱱᱤᱰ ᱠᱚ ᱮᱢᱮᱜᱼᱟ ᱟᱨ ᱵᱷᱟᱹᱜᱤ ᱞᱮᱠᱟ ᱨᱮᱡᱟᱞᱴ ᱦᱩᱭᱩᱜ ᱠᱟᱱ ᱜᱮᱭᱟ᱾ ᱚᱱᱟ ᱨᱟᱹᱥᱠᱟᱹ ᱛᱮ ᱟᱞᱮ ᱦᱚᱸᱞᱮ ᱪᱷᱩᱴᱟᱹᱣ ᱠᱟᱱᱟ᱾ ᱡᱟᱣ ᱠᱩᱨᱩᱢᱩᱴᱩ ᱛᱮᱦᱮᱧ ᱱᱚᱣᱟ ᱠᱳᱵᱷᱤᱰ ᱦᱩᱭ ᱟᱠᱟᱱ ᱨᱮᱦᱚᱸ ᱢᱚᱱᱮ ᱨᱮᱱᱟᱜ ᱢᱚᱱᱮ ᱫᱚ, ᱡᱟᱦᱟᱸ ᱢᱚᱱᱮ ᱨᱮᱱᱟᱜ ᱠᱩᱨᱩᱢᱩᱴᱩ ᱫᱚ ᱵᱟᱝ ᱢᱚᱥᱨᱟ ᱟᱠᱟᱱᱟ᱾ ᱡᱤᱣᱤ ᱟᱞᱟᱭ ᱠᱟᱛᱮ ᱨᱮᱦᱚᱸ ᱛᱮᱦᱮᱧ ᱵᱤᱱᱤᱰ ᱮᱢ ᱞᱟᱹᱜᱤᱫ ᱟᱞᱮ ᱪᱷᱩᱴᱟᱹᱣ ᱟᱠᱟᱱ ᱜᱮᱭᱟᱞᱮ᱾ ᱛᱮᱦᱮᱧ ᱠᱷᱟᱹᱞᱤ ᱱᱚᱣᱟ ᱯᱤᱴᱷᱟᱹᱣᱛᱟ ᱯᱚᱧᱪᱟᱭᱮᱛ ᱨᱮᱱᱟᱜ ᱡᱟᱢᱵᱩᱲᱤ ᱟᱹᱛᱩ ᱨᱤᱱ ᱱᱩᱠᱩ ᱵᱤᱱᱤᱰᱤᱭᱟᱹ ᱫᱚᱠᱚ ᱵᱟᱝ ᱠᱟᱱᱟ᱾ ᱱᱩᱠᱩ ᱵᱤᱱᱤᱰᱤᱭᱟᱹ ᱞᱟᱹᱭ ᱜᱟᱱ ᱞᱮᱠᱷᱟᱱ ᱛᱮᱦᱮᱧ ᱢᱚᱭᱩᱨᱵᱷᱚᱸᱡᱽ ᱠᱷᱚᱱ ᱠᱚ ᱦᱮᱡ ᱥᱮᱴᱮᱨ ᱟᱠᱟᱱᱟ, ᱡᱟᱦᱟᱸ ᱠᱚ ᱢᱮᱛᱟᱜ ᱠᱟᱱᱟ ᱦᱤᱝᱜᱩᱲᱟ ᱥᱮᱱ ᱠᱷᱚᱱ, ᱥᱟᱶᱛᱮ ᱟᱵᱚ ᱱᱚᱣᱟ ᱵᱟᱞᱮᱥᱚᱨ ᱡᱤᱞᱟ ᱨᱮᱱ ᱱᱚᱣᱟ ᱱᱤᱞᱜᱤᱨᱤ ᱢᱩᱞᱩᱠ ᱨᱤᱱ ᱜᱮ ᱢᱮᱱ ᱞᱮᱠᱷᱟᱱ ᱵᱚᱦᱚᱨᱚᱢᱯᱩᱨ ᱦᱟᱱᱟᱥᱟ ᱛᱮᱦᱮᱧ ᱟᱨᱵᱚᱱ ᱯᱚᱧᱪᱟᱭᱮᱛ ᱠᱷᱚᱱ ᱦᱚᱸᱠᱚ ᱦᱮᱡ ᱥᱮᱴᱮᱨ ᱟᱠᱟᱱᱟ, ᱥᱟᱶᱛᱮ ᱱᱚᱣᱟ ᱟᱰᱮ ᱯᱟᱥᱮ ᱨᱤᱱ ᱡᱟᱦᱟᱸ ᱜᱮ ᱵᱤᱱᱤᱰ ᱨᱮ ᱠᱚ ᱦᱮᱡ ᱥᱮᱴᱮᱨ ᱟᱠᱟᱱ, ᱡᱟᱦᱳᱠ, ᱟᱹᱰᱤ ᱠᱩᱨᱩᱢᱩᱴᱩ ᱠᱚ ᱪᱷᱩᱴᱟᱹᱣ ᱠᱟᱱᱟ᱾ ᱟᱠᱚᱣᱟᱜ ᱢᱚᱱᱮ ᱨᱮᱱᱟᱜ ᱤᱪᱪᱷᱟᱹ ᱢᱮᱱᱟᱜᱼᱟ ᱛᱮᱦᱮᱧ ᱟᱵᱚ ᱥᱟᱱᱛᱟᱲ ᱥᱟᱶᱛᱟ ᱨᱮᱱᱟᱜ ᱨᱟᱭᱨᱤᱛ ᱵᱚᱱ ᱵᱟᱲᱟᱭᱟ, ᱟᱵᱚ ᱥᱚᱢᱟᱡᱽ ᱨᱮᱱᱟᱜ, ᱟᱵᱚ ᱥᱟᱶᱛᱟ ᱨᱮᱱᱟᱜ ᱟᱹᱨᱤᱪᱟᱹᱞᱤ ᱵᱟᱲᱟᱭ ᱦᱩᱭ ᱫᱟᱲᱮᱭᱟᱜᱼᱟ ᱱᱚᱣᱟ ᱚᱞᱪᱤᱠᱤ ᱢᱟᱫᱽᱫᱷᱚᱢ ᱛᱮ, ᱡᱮᱱᱟᱨᱮᱞ ᱛᱮᱫᱚ ᱵᱟᱭ ᱦᱩᱭ ᱫᱟᱲᱮᱭᱟᱜᱼᱟ᱾ ᱚᱱᱟ ᱫᱚ ᱠᱮᱵᱚᱞ ᱢᱤᱫᱴᱟᱝ ᱟᱥᱟ ᱪᱟᱹᱠᱨᱤ ᱩᱫᱽᱫᱮᱥᱥᱚ ᱛᱮᱵᱚᱱ ᱚᱞᱚᱜᱼᱟ᱾ ᱡᱩᱫᱤ ᱪᱟᱹᱠᱨᱤ ᱵᱟᱵᱚᱱ ᱧᱟᱢᱟ, ᱢᱮᱱᱠᱷᱟᱱ ᱚᱱᱟ ᱟᱵᱚ ᱥᱟᱱᱛᱟᱲ ᱥᱟᱶᱛᱟ ᱨᱮᱫᱚ ᱠᱟᱹᱢᱤ ᱨᱮ ᱵᱟᱝ ᱞᱟᱜᱟᱜᱼᱟ᱾ ᱱᱚᱣᱟ ᱚᱞᱪᱤᱠᱤ ᱨᱮᱫᱚ ᱪᱟᱹᱠᱨᱤ ᱵᱟᱵᱚᱱ ᱧᱟᱢᱟ, ᱢᱮᱱᱠᱷᱟᱱ ᱦᱚᱸ ᱟᱵᱚᱣᱟᱜ ᱠᱟᱞᱪᱟᱨᱟᱞ, ᱟᱵᱚᱱᱟᱜ ᱥᱚᱢᱟᱡᱽ, ᱟᱵᱚᱣᱟᱜ ᱥᱟᱶᱛᱟ ᱨᱮᱱᱟᱜ ᱟᱹᱰᱤᱜᱟᱱ ᱱᱚᱞᱮᱡᱽ ᱦᱤᱡᱩᱜᱼᱟ᱾ ᱚᱠᱛᱚ ᱵᱮᱲᱟ ᱨᱮ ᱟᱹᱰᱤ ᱥᱮᱬᱟ ᱦᱚᱲ ᱵᱚᱱ ᱵᱮᱱᱟᱣᱟ᱾ ᱪᱟᱹᱠᱨᱤ ᱵᱟᱵᱚᱱ ᱧᱟᱢ ᱨᱮᱦᱚᱸ ᱟᱵᱚ ᱱᱚᱣᱟ ᱥᱚᱢᱟᱡᱽ ᱥᱟᱶᱛᱟ, ᱥᱟᱶᱛᱟ ᱥᱩᱥᱟᱹᱨ ᱫᱤᱜᱚ ᱨᱮᱦᱚᱸ ᱧᱩᱛᱩᱢ ᱵᱚᱱ ᱟᱨᱡᱟᱣ ᱫᱟᱲᱮᱭᱟᱜᱼᱟ᱾ ᱟᱨ ᱦᱤᱡᱩᱜ ᱠᱟᱱ ᱫᱤᱱ ᱨᱮ ᱱᱤᱛᱚᱜ ᱡᱮ ᱦᱩᱞᱩ ᱪᱩᱠᱩ ᱠᱟᱱᱟ ᱟᱵᱚ ᱥᱟᱨᱱᱟ ᱫᱷᱚᱨᱚᱢ ᱞᱟᱹᱜᱤᱫ ᱵᱷᱟᱨᱚᱛ ᱥᱚᱝᱵᱤᱫᱷᱟᱱ ᱨᱮ, ᱱᱤᱛᱚᱜ ᱡᱟᱦᱟᱸ ᱟᱲᱟᱝ ᱟᱸᱡᱚᱢᱚᱜ ᱠᱟᱱᱟ, ᱡᱩᱫᱤ ᱱᱚᱣᱟ ᱥᱟᱹᱨᱤ ᱜᱮ ᱢᱟᱨᱟᱝ ᱵᱩᱨᱩ ᱛᱤᱠᱤᱱᱟᱜ ᱛᱷᱩᱢ ᱡᱩᱫᱤ ᱢᱮᱱᱟᱜᱼᱟ, ᱟᱵᱚ ᱱᱚᱣᱟ ᱡᱩᱫᱤ ᱫᱟᱣ ᱵᱚᱱ ᱧᱟᱢ ᱫᱟᱲᱮᱭᱟᱜᱼᱟ, ᱢᱮᱱᱠᱷᱟᱱ ᱟᱜᱟᱢ ᱫᱤᱱ ᱨᱮ ᱠᱷᱩᱵ ᱠᱚᱢ ᱫᱤᱱ ᱵᱷᱤᱛᱤᱨ ᱨᱮ ᱟᱵᱚᱣᱟᱜ ᱫᱚ ᱚᱴᱳᱢᱮᱴᱤᱠ ᱟᱵᱚ ᱟᱹᱫᱤᱵᱟᱹᱥᱤ ᱥᱚᱢᱟᱡᱽ, ᱟᱵᱚ ᱥᱟᱶᱛᱟ ᱥᱚᱢᱟᱡᱽ, ᱟᱵᱚ ᱥᱟᱱᱛᱟᱲ ᱥᱚᱢᱟᱡᱽ, ᱟᱵᱚ ᱚᱞᱪᱤᱠᱤ ᱨᱮᱱᱟᱜ ᱩᱛᱱᱟᱹᱣ ᱦᱩᱭᱩᱜᱼᱟ, ᱱᱚᱣᱟ ᱫᱚ ᱥᱚᱱᱫᱮᱦᱚ ᱜᱮ ᱵᱟᱹᱪᱩᱜ ᱟᱹᱱᱤᱡ᱾ ᱡᱟᱭᱦᱳᱠ, ᱥᱟᱱᱟᱢ ᱠᱚ ᱱᱮᱦᱚᱨᱮᱫ ᱵᱚᱱᱟ, ᱱᱚᱣᱟ ᱨᱮ ᱠᱩᱨᱩᱢᱩᱴᱩ ᱵᱚᱱ ᱪᱷᱩᱴᱟᱹᱜ ᱢᱟ, ᱡᱮ ᱟᱵᱚ ᱨᱮ ᱟᱨᱦᱚᱸ ᱟᱹᱰᱤ ᱜᱟᱱ ᱛᱟᱭᱚᱢ ᱨᱮ ᱦᱚᱲ ᱢᱮᱱᱟᱜ ᱠᱚᱣᱟ᱾ ᱟᱵᱚ ᱛᱮᱦᱮᱧ ᱵᱚᱱ ᱥᱮᱪᱮᱫᱚᱜ ᱠᱟᱱᱟ, ᱛᱮᱦᱮᱧ ᱡᱟᱦᱟᱸ ᱜᱮ ᱢᱮᱱᱟᱜ ᱵᱚᱱᱟ, ᱟᱵᱚ ᱛᱟᱭᱚᱢ ᱨᱮ ᱟᱨᱦᱚᱸ ᱟᱹᱰᱤ ᱜᱟᱱ ᱦᱚᱲ ᱢᱮᱱᱟᱜ ᱠᱚᱣᱟ, ᱩᱱᱠᱩ ᱵᱚᱱ ᱟᱹᱭᱩᱨ ᱟᱹᱜᱩ ᱠᱚᱣᱟ᱾ ᱟᱵᱚ ᱫᱚ ᱢᱟᱲᱟᱝ ᱛᱮᱵᱚᱱ ᱦᱤᱡᱩᱜᱼᱟ᱾ ᱚᱠᱛᱚ ᱢᱮᱱᱟᱜ ᱜᱮᱭᱟ, ᱟᱵᱚᱣᱟᱜ ᱵᱚᱭᱚᱥ ᱢᱮᱱᱟᱜᱼᱟ, ᱚᱱᱟᱛᱮ ᱢᱚᱱᱮ ᱟᱞᱚ ᱵᱚᱱ ᱫᱩᱨᱵᱚᱞ ᱢᱟ, ᱢᱚᱱᱮ ᱠᱩᱨᱩᱢᱩᱴᱩᱭ ᱢᱟᱵᱚᱱ, ᱢᱟᱲᱟᱝ ᱥᱮᱱ, ᱢᱟᱲᱟᱝ ᱥᱮᱱ ᱵᱚᱱ ᱞᱟᱦᱟᱜ ᱢᱟ᱾ ᱱᱤᱥᱪᱤᱛᱚ ᱵᱷᱟᱵᱮ ᱟᱵᱚᱱᱟᱜ ᱠᱚᱨᱢᱚ ᱨᱮᱱᱟᱜ ᱯᱷᱚᱞ ᱫᱚ ᱚᱠᱚᱭ ᱦᱚᱸ ᱵᱟᱭ ᱟᱠᱚᱴ ᱫᱟᱲᱮᱭᱟᱜᱼᱟ᱾ ᱤᱱᱟᱹ ᱢᱮᱱ ᱠᱟᱛᱮ ᱜᱮ ᱤᱧᱟᱹᱜ ᱱᱚᱣᱟ ᱜᱟᱞᱚᱪ ᱱᱟᱦᱟᱜ ᱤᱧ ᱱᱚᱰᱮ ᱜᱤᱧ ᱰᱩᱜᱤᱭᱮᱫᱼᱟ᱾ ᱱᱤᱛᱚᱜ ᱫᱚ ᱟᱨᱦᱚᱸ ᱠᱚ ᱪᱟᱪᱞᱟᱣ ᱩᱱᱠᱤᱱᱟᱜ ᱫᱤᱥᱟᱹ ᱱᱤᱨᱫᱮᱥ ᱨᱮ ᱟᱨ ᱪᱮᱫ ᱢᱟᱲᱟᱝ ᱠᱤᱱ ᱞᱟᱦᱟᱭᱮᱫᱼᱟ ᱥᱮ ᱵᱟᱝ, ᱚᱱᱠᱟ ᱠᱤᱱ ᱵᱟᱲᱟᱭᱟ᱾